ᱡᱟᱢᱥᱮᱫᱽᱯᱩᱨ, ᱯᱩᱨᱵᱤ ᱥᱤᱝᱵᱷᱩᱢ ᱨᱮ ᱱᱚᱣᱟ ᱫᱷᱚᱨᱚᱢ ᱥᱮᱢᱞᱮᱫ ᱫᱚᱦᱚ ᱟᱠᱟᱱᱟ᱾ ᱱᱚᱰᱮ ᱴᱷᱟᱹᱣᱠᱟᱹ ᱟᱭᱢᱟ ᱞᱮᱠᱟᱱ ᱠᱟᱛᱷᱟ ᱠᱚ, ᱚᱱᱟ ᱠᱟᱛᱷᱟ ᱠᱚ ᱩᱪᱷᱟᱹᱱᱚᱜᱼᱟ᱾ ᱟᱵᱚᱨᱮᱱ ᱱᱤᱛᱚᱜ ᱦᱤᱡᱩᱜ ᱠᱟᱱ ᱯᱤᱲᱦᱤ ᱠᱚ ᱡᱟᱦᱟᱸ ᱫᱷᱚᱨᱚᱢ ᱤᱫᱤ ᱠᱟᱛᱮ ᱡᱩᱜᱽᱥᱟᱞᱟᱭ ᱛᱚᱨᱚᱯ ᱯᱟᱨᱜᱟᱱᱟ ᱢᱟᱱᱚᱛᱟᱱ ᱫᱟᱥᱢᱟᱱ ᱦᱟᱸᱥᱫᱟ ᱜᱚᱢᱠᱮ ᱛᱟᱹᱠᱤᱱ ᱟᱹᱠᱤᱱᱟᱜ ᱵᱟᱠᱷᱳᱞ ᱨᱮ ᱥᱟᱱᱟᱢ ᱱᱚᱣᱟ ᱡᱩᱜᱽᱥᱟᱞᱟᱭ ᱛᱚᱨᱚᱯ ᱨᱮᱱ ᱢᱟᱹᱡᱷᱤ ᱠᱚ, ᱯᱟᱨᱟᱱᱤᱠ, ᱜᱚᱰᱮᱛ ᱟᱨ ᱥᱟᱶᱛᱟ ᱫᱩᱞᱟᱹᱲᱤᱭᱟᱹ, ᱫᱷᱚᱨᱚᱢ ᱫᱩᱞᱟᱹᱲᱤᱭᱟᱹ ᱠᱚᱠᱤᱱ ᱱᱮᱣᱛᱟ ᱞᱮᱫ ᱠᱚᱣᱟ᱾ ᱟᱨ ᱟᱹᱰᱤ ᱢᱚᱡᱽ ᱛᱮ ᱜᱟᱯᱟᱞᱢᱟᱨᱟᱣ ᱦᱩᱭᱱᱟ᱾ ᱟᱨ ᱱᱚᱣᱟ ᱜᱟᱯᱟᱞᱢᱟᱨᱟᱣ ᱨᱮ ᱴᱷᱟᱹᱣᱠᱟᱹᱭᱮᱱᱟ ᱡᱮ ᱡᱟᱦᱟᱸ 26 ᱛᱟᱹᱨᱤᱠᱷ ᱦᱤᱞᱳᱜ ᱱᱟᱦᱟᱜ ᱱᱚᱣᱟ ᱢᱤᱫᱴᱤᱡ ᱥᱚᱢᱤᱠᱠᱷᱟ ᱫᱩᱯᱲᱩᱵ ᱢᱮᱱᱟᱜᱼᱟ ᱫᱷᱚᱨᱚᱢ ᱤᱫᱤ ᱠᱟᱛᱮ, ᱚᱱᱟ ᱨᱮᱦᱚᱸ ᱥᱟᱱᱟᱢ ᱥᱮᱴᱮᱨ ᱠᱟᱛᱮ ᱠᱚ ᱛᱩᱞᱟᱹ ᱯᱟᱹᱭᱞᱟᱹᱭᱟ᱾ ᱟᱨ 6 ᱛᱟᱹᱨᱤᱠᱷ, 6 ᱥᱤᱛᱚᱢᱵᱚᱨ 2026, ᱴᱷᱟᱶ ᱫᱤᱥᱚᱢ ᱡᱟᱦᱮᱨ ᱠᱚᱨᱚᱱᱰᱤ, ᱡᱟᱢᱥᱮᱫᱽᱯᱩᱨ, ᱯᱩᱨᱵᱤ ᱥᱤᱝᱵᱷᱩᱢ ᱨᱮ ᱱᱚᱣᱟ ᱫᱷᱚᱨᱚᱢ ᱥᱮᱢᱞᱮᱫ ᱫᱚᱦᱚ ᱟᱠᱟᱱᱟ᱾ ᱱᱚᱰᱮ ᱴᱷᱟᱹᱣᱠᱟᱹ ᱟᱭᱢᱟ ᱞᱮᱠᱟᱱ ᱠᱟᱛᱷᱟ ᱠᱚ, ᱚᱱᱟ ᱠᱟᱛᱷᱟ ᱠᱚ ᱩᱪᱷᱟᱹᱱᱚᱜᱼᱟ᱾ ᱟᱵᱚᱨᱮᱱ ᱱᱤᱛᱚᱜ ᱦᱤᱡᱩᱜ ᱠᱟᱱ ᱯᱤᱲᱦᱤ ᱠᱚ ᱡᱟᱦᱟᱸ ᱫᱷᱚᱨᱚᱢ ᱤᱫᱤ ᱠᱟᱛᱮ ᱩᱱᱟᱹᱜ ᱵᱟᱝ ᱠᱚ ᱵᱟᱲᱟᱭ ᱫᱟᱲᱮᱭᱟᱜ ᱠᱟᱱᱟ, ᱚᱱᱟ ᱠᱟᱛᱷᱟ ᱩᱱᱠᱩ ᱵᱚ ᱵᱟᱲᱟᱭ ᱦᱚᱪᱚ ᱠᱚᱣᱟ᱾ ᱡᱟᱦᱟᱸᱭ ᱜᱮ ᱫᱷᱚᱨᱚᱢ ᱠᱟᱹᱢᱤ ᱠᱟᱹᱢᱤ ᱛᱮ ᱠᱟᱹᱡ ᱵᱚ ᱛᱟᱲᱟᱢ ᱯᱟᱨᱚᱢᱮᱜᱼᱟ, ᱛᱟᱲᱟᱢ ᱵᱟᱹᱲᱛᱤᱜᱼᱟ, ᱡᱮᱦᱮᱛᱩ ᱚᱠᱟ ᱨᱮᱵᱚ ᱟᱛᱨᱮᱭᱮᱜᱼᱟ, ᱮᱛᱚᱢᱚᱜ ᱠᱟᱱᱟ, ᱚᱱᱟ ᱠᱚᱵᱚ ᱥᱚᱡᱷᱮᱭᱟ᱾ ᱡᱟᱦᱟᱸ ᱵᱟᱝ ᱜᱟᱯᱟᱱ ᱠᱟᱱᱟ, ᱚᱠᱟ ᱠᱟᱹᱡ ᱵᱚ ᱦᱤᱲᱤᱧ ᱧᱚᱜᱼᱟ, ᱦᱩᱲᱟᱹᱜᱮᱜᱼᱟ, ᱚᱱᱟ ᱠᱚᱦᱚᱸ ᱵᱚ ᱥᱚᱡᱷᱮᱭᱟ᱾ ᱡᱮᱢᱚᱱ ᱢᱤᱫ ᱛᱮᱵᱚᱱ ᱵᱟᱠᱷᱮᱲ ᱢᱟ, ᱢᱤᱫ ᱛᱮᱵᱚᱱ ᱨᱚᱲ ᱢᱟ, ᱢᱤᱫ ᱛᱮᱵᱚᱱ ᱠᱟᱹᱢᱤ ᱢᱟ, ᱟᱨ ᱢᱤᱫ ᱞᱮᱠᱟᱜᱮ ᱠᱟᱹᱢᱤ ᱦᱚᱨᱟ ᱥᱟᱱᱟᱢ ᱠᱚᱨᱮ ᱦᱩᱭ ᱫᱟᱲᱮᱭᱟᱜ ᱢᱟ᱾ ᱱᱚᱣᱟ ᱠᱚ ᱤᱫᱤ ᱠᱟᱛᱮ ᱱᱚᱣᱟ ᱫᱷᱟᱲ ᱠᱩᱪᱩᱝ ᱵᱟᱨᱦᱟ ᱯᱟᱛᱠᱚᱢ ᱫᱤᱥᱚᱢ ᱨᱮᱱ, ᱠᱚᱞᱦᱟᱱ ᱯᱟᱨᱢᱟᱱᱰᱟ ᱨᱮᱱ ᱢᱚᱬᱮ ᱜᱚᱴᱮᱡ ᱫᱤᱥᱚᱢ ᱨᱮᱱ ᱯᱟᱨᱜᱟᱱᱟ ᱵᱟᱵᱟ ᱠᱚ ᱟᱨ ᱯᱤᱲ ᱯᱟᱨᱜᱟᱱᱟ, ᱛᱚᱨᱚᱯ ᱯᱟᱨᱜᱟᱱᱟ ᱵᱟᱵᱟ ᱠᱚᱣᱟᱜ ᱠᱩᱨᱩᱢᱩᱴᱩ ᱛᱮ ᱱᱚᱣᱟ ᱫᱷᱚᱨᱚᱢ ᱥᱮᱢᱞᱮᱫ ᱠᱟᱹᱢᱤ ᱦᱚᱨᱟ ᱫᱚ ᱥᱟᱯᱲᱟᱜ ᱠᱟᱱᱟ᱾ ᱫᱟᱨᱟᱭ ᱠᱟᱱ ᱢᱟᱹᱦᱤᱛ 6 ᱥᱤᱛᱚᱢᱵᱚᱨ 2026, ᱴᱷᱟᱶ ᱫᱤᱥᱚᱢ ᱡᱟᱦᱮᱨ ᱜᱟᱲ ᱠᱚᱨᱚᱱᱰᱤ, ᱡᱟᱢᱥᱮᱫᱽᱯᱩᱨ, ᱯᱩᱨᱵᱤ ᱥᱤᱝᱵᱷᱩᱢ, ᱡᱷᱟᱲᱠᱷᱚᱸᱰ᱾ ᱢᱟ ᱡᱚᱦᱟᱨ᱾